ᱫᱟᱫᱚᱨᱠᱟ ᱯᱟᱦᱴᱟ ᱨᱮᱫᱚ ᱢᱮᱱᱟᱜ ᱠᱤᱱᱟ ᱴᱤᱢ ᱤᱱᱰᱤᱭᱟ ᱰᱟᱞᱟ, ᱪᱟᱸᱫᱚᱨᱠᱟ ᱯᱟᱦᱴᱟ ᱨᱮ ᱢᱮᱱᱟᱜ ᱠᱤᱱᱟ ᱮᱢᱚᱱ ᱥᱯᱳᱨᱴᱤᱝ ᱞᱮᱣᱵᱟ ᱟᱨ ᱯᱚᱥᱪᱤᱢ ᱯᱟᱦᱴᱟ ᱨᱮ ᱢᱮᱱᱟᱜ ᱠᱤᱱᱟ ᱴᱤᱢ ᱤᱱᱰᱤᱭᱟ ᱰᱟᱞᱟ᱾ ᱰᱟᱞᱟ ᱠᱚᱲᱟ ᱠᱚᱫᱚ ᱥᱟᱥᱟᱝ ᱡᱟᱹᱨᱥᱤ ᱟᱨ ᱡᱟᱦᱟᱸ ᱴᱤᱢ ᱤᱱᱰᱤᱭᱟ ᱟᱨ ᱡᱟᱦᱟᱸ ᱟᱨᱟᱜ ᱡᱟᱹᱨᱥᱤ ᱠᱚᱲᱟ ᱠᱚᱫᱚ ᱞᱮᱣᱵᱟ᱾ ᱦᱚᱸ, ᱩᱱᱠᱩ ᱫᱚ ᱚᱠᱚᱭ ᱠᱚ ᱜᱚᱯᱚᱲ ᱟᱠᱟᱱᱟ ᱥᱮ ᱵᱟᱝᱟ? ᱱᱤᱛᱚᱜ ᱫᱷᱟᱹᱵᱤᱡ ᱢᱟ ᱵᱟᱠᱚ ᱜᱚᱯᱚᱲ ᱟᱠᱟᱱᱟ᱾ ᱠᱷᱟᱹᱞᱤ ᱯᱟᱸᱪ ᱦᱟᱡᱟᱨ ᱜᱮ ᱢᱮᱱᱟᱜ ᱠᱤᱱᱟ, 25,000 ᱟᱨ 15,000 ᱢᱤᱫᱴᱮᱡ ᱚᱱᱟᱜᱮ᱾ ᱚᱠᱚᱭᱟᱜ 25,000 ᱜᱮ ᱧᱟᱢᱟ? ᱦᱳᱭ, ᱱᱚᱣᱟ ᱫᱚ ᱦᱟᱸᱜ ᱞᱮᱠᱟ ᱯᱷᱟᱭᱱᱮᱞ ᱮᱱᱮᱡ ᱠᱟᱱᱟ ᱪᱮ? ᱦᱚᱸ, ᱱᱚᱣᱟ ᱫᱚ ᱯᱷᱟᱭᱱᱮᱞ ᱮᱱᱮᱡ ᱠᱟᱱᱟ, ᱛᱮᱦᱮᱧᱟᱜ ᱫᱚ ᱵᱟᱝᱟ, ᱱᱮᱥᱟᱜ ᱫᱚ ᱯᱷᱟᱭᱱᱮᱞ ᱮᱱᱮᱡ ᱠᱟᱱᱟ᱾ ᱚᱱᱟ ᱠᱷᱟᱹᱛᱤᱨ ᱱᱚᱣᱟ 2024 ᱥᱟᱞ ᱨᱮᱱᱟᱜ ᱱᱚᱣᱟ ᱫᱚ ᱦᱟᱸᱜ ᱞᱮᱠᱟ ᱢᱩᱪᱟᱹᱫ ᱮᱱᱮᱡ ᱠᱟᱱᱟ᱾ ᱠᱩᱲᱤ ᱵᱟᱹᱦᱩ ᱠᱚ, ᱟᱭᱳ ᱠᱚ, ᱵᱟᱵᱟ ᱠᱚ, ᱡᱟᱦᱟᱸ ᱛᱤᱱᱟᱹᱜ ᱠᱚ ᱦᱮᱡ ᱟᱠᱟᱱ, ᱱᱚᱣᱟ ᱫᱚ ᱦᱟᱸᱜ ᱞᱮᱠᱟ ᱢᱩᱪᱟᱹᱫ ᱮᱱᱮᱡ ᱠᱟᱱᱟ᱾ ᱦᱳᱭ, ᱱᱚᱣᱟ ᱠᱚᱨᱮ ᱫᱚ ᱟᱨ ᱯᱷᱚᱠᱤᱨ ᱵᱚᱭᱦᱟ ᱮᱱᱮᱡ ᱪᱮᱫᱟᱜ ᱪᱮ ᱵᱟᱝ ᱞᱟᱹᱭ ᱩᱰᱤᱭᱟᱹ ᱵᱤᱱ᱾ ᱟᱨ ᱱᱚᱣᱟ ᱠᱚᱨᱮ ᱫᱚ ᱱᱮᱥ ᱫᱚ ᱪᱟᱵᱟ ᱟᱠᱟᱱᱟ, ᱱᱚᱣᱟ 25 ᱨᱮ ᱩᱛᱟᱹᱨ᱾ ᱦᱚᱸ, ᱱᱚᱰᱮ ᱠᱷᱚᱱ ᱦᱟᱸᱜ ᱡᱟᱦᱟᱸᱭ ᱜᱮ ᱫᱟᱲᱮᱭᱟᱜᱼᱟ, ᱛᱤᱱᱟᱹᱜ ᱠᱤᱱ ᱧᱟᱢᱟ? ᱱᱚᱰᱮ ᱠᱷᱚᱱ ᱡᱟᱦᱟᱸᱭ ᱜᱮ ᱮᱛᱚᱦᱚᱵ ᱯᱨᱟᱭᱤᱡᱽ ᱞᱮᱠᱟᱛᱮ ᱢᱮᱱᱟᱜᱼᱟ 25,000, ᱟᱨ ᱡᱟᱦᱟᱸᱭ ᱜᱮ ᱫᱚᱥᱟᱨᱚᱜᱼᱟ ᱩᱱᱠᱩ ᱫᱚ 15,000᱾ ᱦᱚᱸ, ᱦᱚᱸ᱾ ᱢᱮᱱᱠᱷᱟᱱ ᱱᱩᱠᱤᱱ ᱵᱷᱤᱛᱤᱨ ᱨᱮᱜᱮ ᱱᱟᱦᱟᱜ᱾ ᱦᱳᱭ, ᱱᱩᱠᱤᱱ ᱵᱷᱤᱛᱤᱨ ᱨᱮᱜᱮ᱾ ᱦᱳᱭ᱾ ᱱᱩᱠᱤᱱ ᱫᱚ ᱦᱟᱨᱟᱣ ᱞᱮᱠᱷᱟᱱ ᱧᱟᱢ ᱞᱮᱠᱷᱟᱱ ᱫᱟᱲᱮ ᱢᱟ ᱰᱷᱮᱨ ᱜᱮ ᱧᱟᱢᱟ᱾ ᱟᱫᱚ ᱢᱮᱱᱠᱷᱟᱱ ᱟᱹᱰᱤ ᱛᱟᱲᱟᱛᱟᱲᱤ ᱜᱮ ᱵᱟᱱᱟ ᱦᱚᱲ ᱠᱤᱱ ᱞᱟᱹᱭ ᱫᱚ, ᱚᱠᱚᱭ ᱪᱚ ᱫᱟᱲᱮᱭᱟᱜᱼᱟ ᱪᱮ ᱚᱠᱚᱭ ᱪᱚ ᱦᱟᱨᱟᱣ, ᱚᱱᱟ ᱢᱟ ᱵᱟᱵᱚᱱ ᱞᱟᱹᱭ ᱠᱮᱭᱟ, ᱠᱩᱲᱤ ᱵᱟᱹᱦᱩ ᱠᱚ ᱨᱮᱭᱟᱜ ᱞᱟᱜᱽᱲᱮ ᱨᱮᱱᱟᱜ ᱢᱮᱱᱟᱜᱼᱟ᱾ ᱦᱟᱱᱛᱮ ᱱᱟᱛᱮ ᱵᱟᱝ ᱥᱮᱱ ᱠᱟᱛᱮ ᱟᱯᱮ ᱡᱟᱦᱟᱸ ᱛᱤᱱᱟᱹᱜ ᱯᱮ ᱦᱮᱡ ᱟᱠᱟᱱᱟ, ᱱᱚᱰᱮ ᱦᱚᱸ ᱱᱚᱝᱠᱟ ᱦᱟᱠᱟᱱᱟ᱾ ᱱᱤᱛᱚᱜ ᱱᱚᱰᱮ ᱡᱟᱦᱟᱸ ᱚᱠᱟ ᱞᱮᱠᱟ ᱡᱤᱭᱚᱱ ᱨᱮᱱᱟᱜ ᱠᱟᱛᱷᱟ ᱵᱟᱝ ᱞᱟᱹᱭ ᱠᱚᱜᱼᱟ, ᱥᱟᱹᱲᱤ ᱦᱤᱥᱟᱹᱵ ᱨᱮ ᱞᱩᱜᱩ᱾ ᱢᱮᱱᱠᱷᱟᱱ ᱥᱟᱹᱲᱤ ᱫᱚᱯᱮ ᱵᱟᱲᱟᱭ ᱜᱮᱭᱟ, ᱟᱵᱚ ᱪᱮᱫ ᱥᱟᱹᱲᱤ ᱠᱚ ᱵᱟᱸᱫᱮᱭᱟ ᱟᱵᱚ ᱱᱚᱣᱟ ᱴᱚᱞᱟ ᱯᱟᱲᱟ ᱠᱚᱨᱮ, ᱚᱱᱟ ᱥᱟᱹᱲᱤ ᱦᱤᱥᱟᱹᱵ ᱨᱮ ᱞᱩᱜᱩ, ᱚᱱᱟ ᱦᱤᱥᱟᱹᱵ ᱨᱮ ᱚᱨᱡᱚᱱ ᱫᱚ ᱧᱟᱢᱚᱜᱼᱟ᱾ ᱟᱨ ᱵᱟᱲᱟᱭ ᱛᱮᱦᱚᱸ ᱢᱮᱱᱟᱜ ᱜᱮᱭᱟ᱾ ᱩᱛᱟᱹᱨ ᱵᱚᱭᱦᱟ, ᱟᱹᱵᱤᱱ ᱠᱟᱹᱴᱤᱡ ᱵᱤᱱ ᱞᱟᱹᱭ ᱩᱰᱤᱭᱟ ᱠᱚᱣᱟ, ᱢᱟᱱᱮ ᱛᱤᱱᱟᱹᱜ ᱯᱨᱟᱭᱤᱡᱽ ᱢᱮᱱᱟᱜ ᱛᱟᱵᱚᱱ ᱞᱟᱜᱽᱲᱮ ᱮᱱᱮᱡ ᱨᱮ? ᱞᱟᱜᱽᱲᱮ ᱨᱮᱫᱚ ᱯᱨᱟᱭᱤᱡᱽ ᱫᱚ ᱢᱮᱱᱟᱜ ᱜᱮᱭᱟ ᱦᱟᱸᱜ, ᱟᱹᱰᱤ ᱜᱟᱱ ᱜᱮ ᱢᱮᱱᱟᱜᱼᱟ, ᱢᱮᱱᱟᱜ ᱫᱚ᱾ ᱚᱱᱟ ᱠᱚᱫᱚ ᱦᱟᱸᱜ ᱞᱟᱜᱟᱣ ᱢᱮ, ᱦᱟᱹᱲᱤ ᱠᱩᱭᱟ ᱮᱢᱟ ᱠᱚ ᱢᱮ᱾ ᱮᱢᱟ ᱠᱚᱣᱟ ᱵᱚᱱ, ᱟᱹᱰᱤ ᱥᱯᱮᱥᱟᱞ, ᱟᱹᱰᱤ ᱜᱟᱱ ᱢᱮᱱᱟᱜᱼᱟ ᱯᱨᱟᱭᱤᱡᱽ ᱫᱚ᱾ ᱡᱚᱛᱚ ᱜᱮᱵᱚᱱ ᱵᱟᱲᱟᱭ ᱜᱮᱭᱟ, ᱜᱮᱰᱮ ᱴᱟᱺᱰᱤ ᱵᱟᱨᱭᱟ ᱜᱚᱲᱟ ᱨᱮ ᱵᱚᱞ ᱮᱱᱮᱡ ᱦᱩᱭᱩᱜ ᱢᱟ᱾ ᱛᱮᱦᱮᱧ ᱫᱚ ᱢᱮᱱ ᱞᱮᱠᱷᱟᱱ ᱢᱩᱪᱟᱹᱫ ᱫᱤᱱ ᱠᱟᱱᱟ᱾ ᱨᱟᱹᱥᱠᱟᱹ ᱦᱟᱸᱜ ᱱᱚᱜᱼᱚ ᱱᱚᱣᱟ ᱜᱮ ᱢᱮᱱ ᱞᱮᱠᱷᱟᱱ ᱢᱩᱪᱟᱹᱫ ᱮᱱᱮᱡ ᱠᱟᱱᱟ᱾ ᱡᱚᱛᱚ ᱜᱮᱵᱚᱱ ᱧᱮᱞᱟ᱾ ᱠᱷᱮᱞ ᱨᱮᱜᱮ ᱵᱟᱝᱜᱮ, ᱠᱷᱮᱞᱟ ᱠᱷᱮᱞᱟ ᱵᱟᱝᱜᱮ, ᱜᱚᱞ ᱵᱚᱠᱚᱞ ᱢᱮᱱᱟᱜ ᱜᱮᱭᱟ᱾ ᱟᱢᱟᱜ ᱠᱷᱮᱞ ᱨᱮᱜᱮ ᱵᱟᱝᱜᱮ, ᱠᱷᱮᱞᱟ ᱠᱷᱮᱞᱟ ᱵᱟᱝᱜᱮ, ᱟᱢ ᱟᱠᱷᱲᱤ ᱫᱟᱲᱮ ᱥᱟᱶ ᱢᱮᱱᱟᱜ ᱜᱮᱭᱟ, ᱟᱞᱚ ᱵᱟᱹᱲᱤᱡ ᱠᱚᱜ ᱢᱟ᱾ ᱱᱚᱣᱟ ᱜᱮ ᱱᱟᱜ ᱢᱩᱪᱟᱹᱫ ᱮᱱᱮᱡ ᱠᱟᱱᱟ᱾ ᱦᱟᱱᱛᱮ ᱱᱟᱛᱮ ᱠᱷᱚᱱ ᱵᱟᱝ ᱧᱮᱞ ᱵᱟᱲᱟ ᱠᱟᱛᱮ ᱟᱨ ᱠᱩᱲᱤ ᱵᱟᱹᱦᱩ ᱯᱟᱦᱴᱟ ᱠᱷᱚᱱ ᱠᱚᱲᱟ ᱵᱚᱭᱦᱟ ᱟᱹᱰᱤ ᱜᱟᱱ ᱚᱸᱰᱮ ᱯᱮ ᱠᱮᱯᱪᱟᱨ ᱟᱠᱟᱫ, ᱠᱟᱹᱴᱤᱡ ᱠᱩᱲᱤ ᱵᱟᱹᱦᱩ ᱠᱚ ᱠᱟᱹᱴᱤᱡ ᱯᱮ ᱟᱲᱟᱜ ᱧᱚᱜ ᱟᱠᱚᱣᱟ᱾ ᱪᱮᱛᱟᱱ ᱴᱚᱞᱟ, ᱪᱮᱛᱟᱱ ᱴᱚᱞᱟ ᱥᱩᱨ, ᱜᱩᱞᱠᱤ ᱠᱷᱚᱱ ᱡᱚᱡᱚᱢ ᱯᱟᱦᱴᱟ, ᱠᱚᱲᱟ ᱵᱚᱭᱦᱟ ᱠᱚ ᱟᱹᱰᱤ ᱜᱟᱱ ᱯᱮ ᱧᱮᱞᱚᱜ ᱠᱟᱱᱟ, ᱠᱟᱹᱴᱤᱡ ᱪᱟᱞᱟᱣ ᱫᱚᱯᱮ ᱥᱟᱦᱟ ᱧᱚᱜᱚᱜᱼᱟ ᱟᱨ ᱵᱚᱞ ᱮᱱᱮᱡ ᱪᱟᱵᱟᱭᱮᱱᱟ᱾ ᱟᱪᱪᱷᱟ, ᱥᱩᱫᱷᱤᱨ ᱵᱷᱟᱭ, ᱱᱚᱣᱟ ᱨᱮᱫᱚ ᱚᱠᱚᱭ ᱠᱤᱱ ᱫᱟᱲᱮᱭᱮᱱᱟ ᱪᱮ ᱠᱤᱱ ᱦᱟᱨᱟᱣᱮᱱᱟ ᱵᱚᱞ ᱨᱮ? ᱮᱱᱮᱡ ᱵᱷᱤᱛᱤᱨ ᱨᱮ ᱚᱱᱟ ᱫᱚ ᱞᱟᱹᱭᱟ᱾ ᱦᱮᱸ, ᱥᱚᱢᱟᱱ ᱜᱮ ᱵᱟᱹᱠᱤᱱ ᱜᱚᱯᱚᱞ ᱜᱚᱫ ᱠᱟᱱᱟ᱾ ᱪᱷᱩᱴᱟᱹᱣ ᱠᱟᱱᱟ ᱠᱚ ᱠᱩᱨᱩᱢᱩᱴᱩ᱾ ᱮᱱᱠᱷᱟᱱ ᱱᱚᱣᱟ ᱫᱚ ᱜᱚᱲᱟ ᱨᱮ ᱦᱩᱭᱩᱜᱼᱟ ᱪᱮ ᱵᱟᱝ? ᱟᱪᱪᱷᱟ, ᱨᱟᱡᱮᱱ ᱨᱩᱥᱤᱠᱟ, ᱯᱩᱠᱷᱩᱨᱤᱭᱟᱹ, ᱯᱩᱠᱷᱩᱨᱤᱭᱟᱹ ᱵᱟᱭ ᱛᱟᱦᱮᱱ ᱜᱮᱭᱟ, ᱟᱹᱰᱤ ᱞᱚᱜᱚᱱ ᱛᱮ ᱥᱮᱴᱮᱨ ᱪᱤᱠᱟᱹᱛᱮ ᱮᱱᱟᱝ ᱠᱷᱚᱱ ᱦᱚᱲ ᱨᱮ ᱵᱷᱟᱜᱟᱣ ᱪᱟᱵᱟᱭᱮᱱᱟ᱾ ᱪᱮᱫ ᱨᱮ ᱤᱧ ᱨᱮᱦᱚᱸᱧ ᱞᱟᱭᱤᱵᱷ ᱧᱚᱜᱚᱜᱼᱟ, ᱢᱤᱫ ᱦᱚᱲ ᱨᱮᱦᱚᱸ ᱱᱚᱣᱟ ᱫᱟᱭᱟ ᱜᱮᱢ ᱪᱟᱹᱞᱩ ᱜᱤᱰᱤ ᱟᱠᱟᱫᱼᱟ᱾ ᱦᱤᱡᱩᱜ ᱠᱟᱱᱟ ᱪᱚᱝ᱾ ᱪᱮᱫ ᱪᱮᱱᱮᱞ ᱛᱟᱢ? ᱨᱩᱥᱤᱠᱟ ᱚᱯᱷᱤᱥᱤᱭᱟᱞ᱾ ᱪᱮᱫ ᱨᱩᱥᱤᱠᱟ ᱴᱩᱰᱩ ᱨᱩᱥᱤᱠᱟ? ᱵᱟᱝ, ᱨᱩᱥᱤᱠᱟ ᱚᱯᱷᱤᱥᱤᱭᱟᱞ᱾ ᱞᱟᱜᱽᱬᱮ ᱮᱱᱮᱡ ᱨᱩᱥᱤᱠᱟ ᱵᱟᱝ ᱠᱟᱱᱟ᱾ ᱥᱮᱴᱮᱨ ᱟᱹᱛᱩ ᱯᱩᱠᱷᱩᱨᱤᱭᱟᱹ᱾ ᱟᱹᱛᱩ ᱯᱩᱠᱷᱩᱨᱤᱭᱟᱹ᱾ ᱞᱟᱛᱟᱨ ᱥᱮᱫ ᱧᱮᱞ ᱢᱮ᱾ ᱥᱮᱴᱮᱨ ᱦᱩᱭᱱᱟ ᱵᱟᱨ ᱵᱟᱨ᱾ ᱟᱹᱰᱤ ᱨᱚᱠᱚᱢ ᱥᱮᱴᱮᱨ ᱦᱟᱹᱱᱤ ᱧᱟᱢ ᱠᱮᱫᱟ, ᱦᱟᱹᱱᱤ ᱧᱟᱢ ᱠᱮᱫᱟ᱾ ᱵᱟᱹᱭ ᱵᱟᱹᱭ ᱛᱮ ᱡᱚᱛᱚ ᱦᱮᱡ ᱩᱛᱟᱹᱨᱚᱜ ᱠᱟᱱᱟ᱾ ᱪᱮᱫᱟᱜ ᱥᱮ ᱟᱹᱭᱩᱵ ᱩᱛᱟᱹᱨᱚᱜ ᱠᱟᱱᱟ ᱥᱮ, ᱟᱨ ᱵᱟᱠᱷᱟᱱ ᱚᱲᱟᱜ ᱠᱚ ᱥᱮᱫ ᱨᱩᱣᱟᱹᱲ ᱤᱫᱤ ᱦᱚᱲ ᱠᱟᱱᱟ᱾ ᱮᱱᱟᱝ ᱫᱚ ᱠᱷᱮᱞ ᱵᱟᱭ ᱫᱮᱠᱷᱟᱣ ᱮᱱᱟ, ᱯᱷᱟᱭᱱᱟᱞ ᱨᱮ ᱠᱟᱹᱴᱤᱡ ᱥᱚᱢᱚᱥᱥᱟ᱾ ᱱᱚᱣᱟ ᱵᱟᱱᱟᱨ ᱴᱤᱢ ᱫᱚ ᱜᱚᱰᱟ ᱨᱮᱜᱮ ᱦᱩᱭᱩᱜᱼᱟ᱾ ᱦᱚᱸ᱾ ᱚᱯᱟᱨᱮᱴᱚᱨ ᱜᱚᱢᱠᱮ ᱚᱠᱟᱨᱮ ᱢᱮᱱᱟᱜ ᱵᱤᱱᱟ? ᱞᱚᱜᱚᱱ ᱱᱚᱰᱮ ᱵᱤᱱ ᱦᱤᱡᱩᱜᱼᱟ᱾ ᱪᱤᱠᱟᱹᱛᱮ ᱞᱟᱭᱤᱴ ᱫᱚ ᱱᱚᱰᱮ ᱵᱟᱭ ᱯᱷᱤᱴᱤᱝ ᱟᱠᱟᱱᱟ᱾ ᱟᱹᱵᱤᱱ ᱱᱚᱣᱟ ᱵᱤᱱ ᱯᱷᱤᱴᱤᱝ ᱦᱚᱴᱚ ᱠᱟᱜᱼᱟ᱾ ᱦᱚᱸ᱾ ᱯᱨᱟᱭᱤᱡᱽ ᱠᱚᱫᱚ ᱵᱟᱲᱟᱭ ᱧᱟᱢᱚᱜᱼᱟ᱾ ᱮᱱᱮᱡ ᱪᱟᱵᱟ ᱠᱷᱟᱱ ᱜᱮ ᱡᱩᱫᱤ ᱰᱨᱚ ᱟᱜ ᱠᱷᱟᱱ ᱫᱚ ᱯᱮᱱᱟᱞᱴᱤ ᱠᱚ ᱵᱷᱤᱛᱨᱤ ᱦᱩᱭᱩᱜᱼᱟ᱾ ᱚᱱᱟᱛᱮ ᱥᱤᱨᱯᱟᱹ ᱦᱟᱛᱟᱣ ᱠᱟᱛᱮ ᱟᱹᱵᱤᱱ ᱰᱮᱨᱟ ᱵᱤᱱ ᱪᱟᱞᱟᱜᱼᱟ᱾ ᱦᱚᱸ᱾ ᱞᱟᱜᱽᱬᱮ ᱮᱱᱮᱡ ᱨᱩᱥᱤᱠᱟ ᱟᱹᱛᱩ ᱯᱩᱠᱷᱩᱨᱤᱭᱟᱹ ᱞᱤᱧ ᱱᱮᱦᱚᱨᱮᱫ ᱵᱮᱱᱟ, ᱛᱤᱱᱟᱹᱜ ᱞᱚᱜᱚᱱ ᱵᱤᱱ ᱥᱮᱴᱮᱨᱚᱜᱼᱟ ᱩᱱᱟᱹᱜ ᱱᱟᱯᱟᱭᱚᱜᱼᱟ᱾ ᱦᱚᱸ᱾ ᱞᱟᱜᱽᱬᱮ ᱮᱱᱮᱡ ᱨᱩᱥᱤᱠᱟ ᱯᱩᱠᱷᱩᱨᱤᱭᱟᱹ᱾ ᱟᱹᱰᱤ ᱞᱚᱜᱚᱱ ᱱᱚᱰᱮ ᱵᱤᱱ ᱥᱮᱴᱮᱨᱚᱜᱼᱟ ᱟᱨ ᱟᱹᱵᱤᱱ ᱵᱟᱡᱽ ᱵᱟᱡᱽᱱᱟ ᱟᱹᱜᱩ ᱠᱟᱛᱮ ᱪᱮᱠᱟᱛᱮ? ᱦᱮᱸ, ᱟᱹᱰᱤ ᱵᱮᱲᱟ ᱢᱤᱥ ᱵᱟᱲᱟᱭ 3 ᱱᱚᱢᱵᱚᱨ ᱟᱹᱛᱩ ᱨᱮᱱᱟᱜ ᱧᱤᱫᱟᱹ ᱫᱚ ᱨᱟᱠᱟᱵ ᱮᱱᱟ᱾ ᱟᱹᱰᱤ ᱞᱚᱜᱚᱱ ᱱᱚᱰᱮ ᱵᱚᱱ ᱥᱮᱴᱮᱨᱚᱜᱼᱟ᱾ ᱞᱟᱜᱽᱲᱮ ᱮᱱᱮᱡ ᱨᱩᱥᱤᱠᱤᱭᱟᱹ ᱯᱩᱠᱷᱩᱨᱤᱭᱟᱹ᱾ ᱟᱹᱰᱤ ᱞᱚᱜᱚᱱ ᱱᱚᱰᱮ ᱵᱚᱱ ᱥᱮᱴᱮᱨᱚᱜᱼᱟ᱾ ᱠᱚᱢᱤᱴᱤ ᱨᱮᱱᱟᱜ ᱥᱮᱪᱮᱫ ᱵᱤᱱ ᱫᱚᱦᱚᱭᱟ᱾ ᱟᱹᱵᱤᱱ ᱫᱚ ᱦᱮᱡ ᱩᱛᱟᱹᱨᱚᱜ ᱵᱤᱱ, ᱦᱮᱡ ᱠᱚᱵᱤᱱ ᱦᱮᱡ ᱞᱮᱱ ᱜᱮ ᱵᱟᱨ ᱦᱚᱲ ᱜᱟᱱ᱾ ᱟᱫᱚ ᱡᱟᱦᱟᱸ ᱛᱤᱱᱟᱹᱜ ᱜᱮ ᱢᱮᱱᱟᱜ ᱯᱮᱭᱟ ᱢᱟᱹᱫᱟᱹᱲᱤᱭᱟᱹ ᱠᱚ, ᱛᱩᱢᱫᱟᱜ ᱴᱟᱢᱟᱠ ᱥᱟᱵ ᱠᱟᱛᱮ ᱦᱤᱡᱩᱜ ᱯᱮ᱾ ᱪᱮᱠᱟᱛᱮ ᱱᱚᱣᱟ ᱱᱟᱦᱟᱜ ᱜᱮᱢ ᱱᱟᱦᱟᱜ ᱪᱟᱵᱟ ᱩᱛᱟᱹᱨᱚᱜ ᱠᱟᱱᱟ᱾ ᱦᱳᱭ᱾ ᱞᱟᱜᱽᱲᱮ ᱢᱟᱹᱫᱟᱹᱲᱤᱭᱟᱹ ᱨᱩᱥᱤᱠᱟ ᱥᱮᱢᱞᱮᱫ ᱯᱩᱠᱷᱩᱨᱤᱭᱟᱹ ᱥᱮᱠᱨᱮᱴᱟᱨᱤ, ᱟᱹᱵᱤᱱ ᱫᱚ ᱥᱟᱯᱲᱟᱣ ᱵᱤᱱ ᱥᱴᱮᱥᱚᱱ ᱨᱮ, ᱪᱤᱠᱟᱹᱛᱮ ᱟᱞᱮ ᱨᱟᱹᱥᱠᱟᱹ ᱵᱟᱞᱮ ᱵᱩᱡᱷᱟᱹᱣᱮᱫᱼᱟ᱾ ᱦᱮᱞᱳ, ᱦᱚᱸ᱾ ᱢᱟᱭᱤᱠ ᱵᱟᱡᱽᱱᱟ ᱟᱹᱜᱩ ᱠᱟᱛᱮ ᱱᱚᱰᱮ ᱵᱤᱱ ᱦᱤᱡᱩᱜᱼᱟ᱾ ᱦᱮᱸᱰ ᱨᱮ ᱴᱷᱤᱠᱟᱹᱱᱟ ᱵᱟᱝᱟ᱾ ᱞᱟᱜᱽᱲᱮ ᱮᱱᱮᱡ ᱨᱩᱥᱤᱠᱤᱭᱟᱹ ᱯᱩᱠᱷᱩᱨᱤᱭᱟᱹ᱾ ᱟᱹᱵᱤᱱ ᱱᱚᱰᱮ ᱢᱟᱭᱤᱠ ᱵᱟᱡᱽᱱᱟ ᱟᱹᱜᱩ ᱠᱟᱛᱮ ᱵᱤᱱ ᱦᱤᱡᱩᱜᱼᱟ, ᱟᱹᱵᱤᱱᱟᱜ ᱠᱟᱛᱷᱟ ᱱᱚᱰᱮ ᱞᱮ ᱟᱸᱡᱚᱢ ᱧᱚᱜᱟ᱾ ᱡᱩᱫᱤ ᱡᱩᱱᱤᱭᱟᱨ ᱵᱚᱭᱮᱡᱽ ᱠᱚᱞᱮᱡᱽ ᱠᱚᱲᱟ ᱠᱚᱠᱚ ᱢᱮᱱᱮᱫᱼᱟ, ᱟᱹᱵᱤᱱ ᱱᱚᱰᱮ ᱛᱩᱢᱫᱟᱜ ᱴᱟᱢᱟᱠ ᱟᱹᱜᱩ ᱠᱟᱛᱮ ᱱᱚᱰᱮ ᱠᱟᱹᱴᱤᱡ ᱵᱤᱱ ᱟᱸᱫᱷᱚᱲ ᱧᱚᱜᱟ ᱟᱨ ᱚᱱᱟ ᱠᱚᱨᱮ ᱦᱚᱸᱵᱚ ᱟᱹᱪᱩᱨᱚᱜᱼᱟ᱾ ᱦᱮᱸ᱾ ᱦᱚᱸ, ᱠᱩᱲᱤ ᱵᱷᱩᱸᱡ ᱠᱚᱨᱮ ᱟᱫᱟᱥ᱾ ᱵᱟᱸᱫᱮ ᱠᱚ ᱱᱟᱦᱟᱜ ᱟᱹᱨᱩ ᱧᱚᱜ ᱠᱚᱜ ᱯᱮ᱾ ᱵᱟᱸᱫᱮ ᱠᱚ ᱟᱹᱨᱩ ᱧᱚᱜ ᱠᱚᱜ ᱯᱮ, ᱵᱟᱸᱫᱮ ᱠᱚ ᱠᱮᱴᱮᱡ ᱠᱚᱜ ᱯᱮ᱾ ᱱᱤᱭᱟᱹ ᱠᱚᱨᱮ ᱠᱷᱚᱱᱟᱜ ᱮᱦᱚᱵᱚᱜ ᱠᱟᱱᱟ ᱟᱯᱮ ᱞᱟᱹᱜᱤᱫ᱾ ᱟᱞᱮ ᱢᱟᱞᱮ ᱮᱱᱮᱡ ᱠᱮᱫ ᱜᱮᱭᱟ, ᱢᱮᱱᱠᱷᱟᱱ ᱠᱚᱲᱟ ᱦᱚᱯᱚᱱᱟᱜ ᱮᱱᱮᱡ ᱢᱟ ᱦᱩᱭᱮᱱ ᱜᱮᱭᱟ ᱩᱱ ᱫᱤᱱ᱾ ᱛᱮᱦᱮᱧ ᱫᱚ ᱢᱮᱱᱠᱷᱟᱱ ᱢᱩᱪᱟᱹᱫ ᱫᱤᱱ ᱠᱟᱱᱟ᱾ ᱟᱯᱮ ᱢᱮᱱᱠᱷᱟᱱ ᱵᱟᱸᱫᱮ ᱯᱟᱴᱷᱮ ᱠᱚ ᱠᱮᱴᱮᱡ ᱠᱚᱜ ᱯᱮ ᱟᱨ ᱱᱚᱰᱮ ᱱᱟᱦᱟᱜ ᱚᱨᱡᱚ ᱢᱟ ᱧᱟᱢᱚᱜ ᱜᱮᱭᱟ᱾ ᱚᱠᱚᱭ ᱚᱠᱟ ᱞᱮᱠᱟᱭ ᱮᱱᱮᱡ ᱜᱮᱭᱟ, ᱚᱱᱠᱟ ᱜᱮ ᱱᱟᱦᱟᱜ ᱯᱨᱟᱭᱤᱡᱽ ᱫᱚᱭ ᱧᱟᱢᱟ᱾ ᱚᱱᱟ ᱢᱮᱱᱛᱮ ᱦᱟᱹᱛᱤ ᱪᱮ ᱥᱟᱜᱚᱵ ᱚᱱᱟ ᱫᱚ ᱵᱟᱝ ᱜᱮ᱾ ᱪᱮᱫ ᱠᱚ ᱱᱟᱦᱟᱜ ᱡᱮᱵᱤᱥᱤ ᱡᱩᱱᱤᱭᱟᱨ ᱵᱚᱭᱮᱡᱽ ᱠᱞᱟᱵᱽ ᱠᱚᱲᱟ ᱠᱚ ᱫᱚᱦᱚ ᱟᱠᱟᱫᱼᱟ, ᱚᱱᱟ ᱜᱮ ᱱᱟᱦᱟᱜ ᱢᱮᱱᱟᱜᱼᱟ᱾ ᱵᱟᱸᱫᱮ ᱞᱟᱹᱜᱤᱫ ᱜᱮ ᱱᱟᱦᱟᱜ, ᱮᱴᱟᱜ ᱫᱚ ᱵᱟᱝ᱾ ᱥᱚᱱᱤ ᱫᱟᱹᱭ ᱟᱹᱜᱩ ᱟᱠᱟᱫ ᱵᱚᱱᱟ᱾ ᱟᱵᱚ ᱢᱮᱱ ᱞᱮᱠᱷᱟᱱ ᱵᱷᱤᱛᱟᱹᱨ ᱦᱚᱸ ᱥᱚᱵᱷᱟᱜᱼᱟ ᱟᱨ ᱵᱟᱦᱨᱮ ᱦᱚᱸ ᱥᱚᱵᱷᱟᱜᱼᱟ᱾ ᱥᱚᱱᱤ ᱢᱩᱨᱢᱩ ᱡᱟᱦᱟᱸᱭ ᱟᱹᱜᱩ ᱟᱠᱟᱫ, ᱚᱱᱟ ᱜᱮ ᱱᱟᱯᱟᱭ ᱫᱚ ᱦᱩᱭᱩᱜᱼᱟ᱾ ᱢᱮᱱᱠᱷᱟᱱ ᱥᱚᱱᱤ ᱫᱟᱹᱭ ᱟᱹᱜᱩ ᱟᱠᱟᱫ ᱵᱚᱱᱟ, ᱚᱱᱟ गोल। गोल क्या बोलता है? ᱦᱤᱡᱩᱜᱼᱟ᱾ ᱟᱪᱪᱷᱟ, ᱯᱩᱛᱩᱞ ᱵᱚᱭᱦᱟ, ᱚᱠᱚᱭ ᱜᱳᱞ ᱟᱠᱟᱫ ᱢᱟᱥᱮ ᱞᱟᱹᱭ ᱧᱚᱜ ᱵᱤᱱ᱾ ᱦᱚᱸ᱾ ᱴᱤᱢ ᱤᱱᱰᱤᱭᱟ ᱱᱟᱞᱟ ᱠᱚᱲᱟ ᱠᱚ ᱜᱳᱞ ᱜᱚᱫ ᱠᱟᱱᱟ᱾ ᱦᱚᱸ᱾ ᱴᱤᱢ ᱤᱱᱰᱤᱭᱟ ᱫᱚ ᱜᱳᱞ ᱜᱚᱫ ᱠᱟᱱᱟ᱾ ᱜᱳᱞ ᱟᱠᱟᱫ ᱠᱚ᱾ ᱚᱠᱚᱭ ᱜᱳᱞ ᱠᱮᱜᱼᱟ? ᱢᱟᱱᱰᱤ? ᱜᱳᱞ ᱟᱠᱟᱫ ᱠᱚ᱾ ᱚᱠᱚᱭ ᱪᱚᱝ, ᱚᱠᱚᱭ ᱪᱚᱝ ᱢᱤᱥᱴᱮᱠ ᱠᱟᱜ᱾ ᱦᱳᱭ, ᱜᱳᱞ ᱟᱠᱟᱫ ᱠᱚ᱾ ᱦᱚᱸ᱾ ᱢᱮᱱᱠᱷᱟᱱ ᱴᱤᱢ ᱤᱱᱰᱤᱭᱟ ᱫᱚ ᱪᱟᱸᱫᱚᱨᱠᱟ ᱯᱟᱦᱴᱟ᱾ ᱦᱳᱭ, ᱦᱳᱭ᱾ ᱪᱟᱸᱫᱚᱨᱠᱟ ᱯᱟᱦᱴᱟ ᱨᱮ ᱢᱮᱱᱟᱜ ᱠᱚᱣᱟ ᱴᱤᱢ ᱤᱱᱰᱤᱭᱟ ᱫᱚ᱾ ᱟᱨ ᱩᱱᱠᱩ ᱫᱚ ᱪᱟᱸᱫᱚᱨᱠᱟ ᱯᱟᱦᱴᱟ ᱫᱚ, ᱩᱱᱠᱩ ᱫᱚ ᱞᱟᱹᱣᱯᱟᱲᱟ ᱜᱩᱨᱩᱵᱟᱹᱭᱥᱤ᱾ ᱞᱟᱹᱣᱯᱟᱲᱟ ᱜᱩᱨᱩᱵᱟᱹᱭᱥᱤ, ᱜᱩᱨᱩᱵᱟᱹᱭᱥᱤ᱾ ᱩᱱᱠᱩ ᱫᱚ ᱯᱩᱨᱟᱹ ᱤᱭᱟᱹ ᱞᱮᱠᱟ ᱠᱚ ᱮᱱᱮᱡ ᱵᱟᱲᱟᱭᱮᱫᱼᱟ᱾ ᱱᱤᱛᱚᱜ ᱫᱚ ᱱᱚᱝᱠᱟ ᱠᱷᱮᱞ ᱚᱠᱟ ᱞᱮᱠᱟ ᱦᱩᱭ ᱞᱮᱱ ᱠᱟᱛᱷᱟ ᱵᱟᱹᱧ ᱵᱟᱝᱜᱮ ᱞᱟᱹᱭᱚᱜᱚᱜᱼᱟ᱾ ᱯᱷᱩᱴᱵᱚᱞ ᱨᱮᱱᱟᱜ ᱢᱮᱪ ᱠᱟᱱᱟ᱾ ᱦᱮᱸ, ᱛᱚᱵᱮ ᱵᱟᱝᱜᱮ, ᱠᱷᱮᱞᱟ ᱠᱷᱮᱞᱟ ᱵᱟᱝᱜᱮ᱾ ᱵᱚᱞ ᱨᱮᱱᱟᱜ ᱠᱟᱛᱷᱟ ᱠᱟᱱᱟ᱾ ᱵᱚᱞ ᱫᱚ ᱵᱩᱡᱷᱟᱹᱜ ᱜᱮᱭᱟ, ᱫᱟᱹᱲ ᱦᱚᱸ ᱫᱟᱹᱲ ᱯᱮ, ᱞᱟᱜᱟᱜ ᱯᱮ᱾ ᱚᱱᱟ ᱮᱠᱫᱚᱢ ᱵᱟᱫᱽᱫᱷᱚ ᱫᱚᱯᱮ ᱧᱟᱢᱟ᱾ ᱟᱪᱪᱷᱟ, ᱟᱪᱪᱷᱟ, ᱨᱮᱯᱷᱟᱨᱤ ᱜᱚᱢᱠᱮ ᱢᱟᱭ ᱦᱩᱥᱤᱞᱮᱜᱼᱟ, ᱚᱠᱟᱴᱟᱜ ᱦᱩᱥᱤᱞ ᱠᱟᱱᱟ ᱟᱹᱞᱤᱧ ᱵᱟᱹᱞᱤᱧ ᱟᱸᱡᱚᱢ ᱟᱠᱟᱫᱼᱟ᱾ ᱟᱹᱵᱤᱱ ᱞᱟᱹᱭ ᱵᱤᱱ᱾ ᱦᱚᱸ᱾ ᱱᱤᱛᱚᱜ ᱫᱚ ᱢᱟᱱᱮ ᱦᱟᱯ ᱴᱟᱭᱤᱢ ᱪᱟᱵᱟ ᱟᱠᱟᱱᱟ ᱥᱮ? ᱦᱮᱸ, ᱦᱟᱯ ᱴᱟᱭᱤᱢ ᱫᱚ ᱦᱩᱭ ᱜᱚᱫ ᱟᱠᱟᱱᱟ᱾ ᱦᱮᱸ᱾ ᱦᱟᱯ ᱴᱟᱭᱤᱢ ᱫᱚ ᱪᱟᱵᱟ ᱟᱠᱟᱱᱟ ᱛᱚᱵᱮ᱾ ᱮᱴᱟᱜ ᱠᱟᱱ, ᱮᱴᱟᱜ ᱠᱟᱱ, ᱵᱚᱞ ᱫᱚ ᱫᱩᱞᱟᱹᱜ ᱜᱮᱭᱟ ᱵᱷᱟᱭ᱾ ᱱᱤᱛᱚᱜ ᱫᱚ ᱚᱱᱠᱟ ᱰᱷᱮᱨ ᱚᱱᱠᱟ ᱞᱮᱠᱟ ᱫᱩᱞᱟᱹᱜ᱾ ᱦᱚᱸ᱾ ᱮᱴᱟᱜ ᱠᱟᱱ, ᱮᱴᱟᱜ ᱠᱟᱱ, ᱮᱴᱟᱜ ᱠᱟᱱ, ᱨᱮᱱᱟᱜ ᱠᱟᱛᱷᱟ ᱵᱟᱝ ᱞᱟᱹᱭᱚᱜᱼᱟ᱾ ᱱᱤᱛᱚᱜ ᱫᱚ ᱚᱱᱠᱟ ᱰᱷᱮᱨ ᱚᱱᱠᱟ ᱞᱮᱠᱟ᱾ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱚᱱᱟ ᱫᱚ ᱟᱲᱟᱜ ᱠᱷᱟᱱᱮᱢ ᱟᱲᱟᱜ ᱜᱮᱭᱟ, ᱟᱨ ᱠᱷᱟᱴᱟᱜ ᱠᱷᱟᱱᱮᱢ ᱠᱷᱟᱴᱟᱣ ᱜᱮᱭᱟ᱾ ᱦᱚᱸ᱾ ᱚᱱᱟ ᱫᱚ ᱵᱟᱦᱨᱮ ᱥᱮᱫ ᱨᱮ ᱫᱟᱹᱲ ᱠᱟᱱᱟ ᱛᱟᱵᱚᱱ᱾ ᱨᱩ ᱨᱩᱥᱤᱠᱟ, ᱨᱩ ᱨᱩᱥᱤᱠᱟ, ᱨᱩ ᱨᱩᱥᱤᱠᱟ, ᱟᱨ ᱵᱟᱹᱞᱤᱧ ᱧᱮᱞᱮᱫ ᱵᱤᱱᱟ, ᱵᱟᱹᱞᱤᱧ ᱧᱮᱞᱚᱜ ᱠᱟᱱᱟ ᱱᱤᱛᱚᱜ ᱫᱷᱟᱹᱵᱤᱡ ᱦᱚᱸ᱾ ᱦᱮᱡ ᱠᱟᱛᱮ ᱟᱹᱵᱤᱱ ᱵᱤᱱ ᱧᱮᱞ ᱠᱮᱫᱟ ᱟᱹᱵᱤᱱᱟᱜ᱾ ᱪᱮᱫᱟᱜ ᱥᱮ ᱱᱤᱛᱚᱜ ᱫᱷᱟᱹᱵᱤᱡ ᱵᱟᱹᱵᱤᱱ ᱥᱮᱴᱮᱨᱚᱜ ᱠᱟᱱᱟ᱾ 5 ᱵᱟᱡᱮ ᱨᱮᱱᱟᱜ ᱥᱟᱶᱛᱮ ᱢᱟ ᱦᱮᱡ ᱫᱚᱵᱤᱱ ᱦᱮᱡ ᱮᱱ ᱜᱮᱭᱟ, ᱠᱤᱱᱛᱩ ᱥᱮᱴᱮᱨ ᱩᱛᱟᱹᱨ ᱟᱹᱵᱤᱱ᱾ ᱪᱮᱫᱟᱜ ᱥᱮ ᱟᱹᱵᱤᱱᱟᱜ ᱥᱚᱢᱚᱭ ᱦᱚᱸ ᱦᱩᱭ ᱩᱛᱟᱹᱨᱚᱜ ᱠᱟᱱᱟ ᱟᱨ ᱦᱩᱭ ᱩᱛᱟᱹᱨᱚᱜ ᱠᱟᱱᱟ ᱟᱨ ᱪᱟᱵᱟᱜ ᱞᱟᱹᱜᱤᱫ᱾ ᱟᱹᱛᱩ ᱠᱩᱠᱞᱤ᱾ ᱦᱮᱸ᱾ ᱨᱩᱨᱩ ᱨᱩᱥᱤᱠᱤᱭᱟᱹ ᱞᱟᱜᱽᱲᱮ ᱮᱱᱮᱡ ᱟᱹᱵᱤᱱ, ᱟᱹᱞᱤᱧᱟᱜ ᱟᱲᱟᱝ ᱡᱚᱠᱷᱚᱱ ᱟᱹᱵᱤᱱᱟᱜ ᱞᱩᱛᱩᱨ ᱨᱮ ᱛᱟᱨᱠᱚᱜ ᱠᱟᱱᱟ, ᱟᱹᱰᱤ ᱩᱥᱟᱹᱨᱟ ᱥᱟᱺᱦᱤᱡ ᱱᱚᱰᱮ ᱥᱴᱮᱡ ᱥᱟᱢᱟᱝ ᱛᱮ ᱟᱹᱵᱤᱱᱟᱜ ᱠᱚ ᱛᱟᱢᱟ᱾ ᱦᱚᱸ᱾ ᱟᱪᱪᱷᱟ, ᱰᱚᱠᱴᱚᱨ ᱵᱟᱹᱵᱩ, ᱟᱹᱰᱤ ᱪᱮᱦᱨᱟ ᱞᱟᱹᱭ ᱵᱤᱱ ᱥᱮ, ᱚᱠᱚᱭ ᱱᱤᱭᱟᱹ ᱫᱷᱟᱣ ᱠᱚ ᱜᱳᱞ ᱟᱠᱟᱫᱼᱟ? ᱦᱚᱸ᱾ ᱴᱤᱢ ᱤᱱᱰᱤᱭᱟ ᱠᱷᱚᱱᱟᱜ ᱫᱚ ᱵᱟᱨ ᱜᱳᱞ ᱛᱮᱠᱚ ᱢᱟᱲᱟᱝ ᱟᱠᱟᱱᱟ᱾ ᱟᱪᱪᱷᱟ, ᱴᱤᱢ ᱤᱱᱰᱤᱭᱟ ᱠᱷᱚᱱᱟᱜ ᱫᱚ ᱴᱤᱢ ᱤᱱᱰᱤᱭᱟ ᱠᱷᱚᱱᱟᱜ ᱫᱚ